ᱥᱟᱹᱜᱩᱱ ᱡᱚᱦᱟᱨ ᱦᱚ ᱥᱟᱱᱛᱟᱲᱤ ᱱᱤᱭᱩᱡᱽ ᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱳᱰᱤᱥᱟ ᱥᱴᱮᱴ ᱞᱮᱵᱮᱞ 14-15 ᱛᱟᱹᱨᱤᱠᱷ ᱦᱤᱞᱳᱜ ᱢᱚᱦᱟ ᱥᱮᱢᱞᱮᱫ ᱨᱟᱹᱭᱥᱣᱟ ᱟᱛᱳ ᱨᱮ ᱦᱩᱭ ᱞᱮᱱᱟ᱾ ᱱᱚᱣᱟ ᱢᱚᱦᱟ ᱥᱮᱢᱞᱮᱫ ᱨᱮ ᱱᱮᱣᱛᱟ ᱯᱮᱲᱟ ᱞᱮᱠᱟ ᱛᱮᱠᱤᱱ ᱛᱟᱦᱮᱸ ᱠᱟᱱᱟ, ᱭᱟᱱᱤ ᱠᱤ ᱢᱟᱨᱟᱝ ᱯᱮᱲᱟ ᱞᱮᱠᱟ ᱛᱮᱠᱤᱱ ᱛᱟᱦᱮᱸ ᱠᱟᱱᱟ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱜᱚᱢᱠᱮ ᱛᱤᱠᱤᱱ᱾ ᱚᱱᱟ ᱥᱟᱶ ᱛᱮᱠᱤᱱ ᱛᱟᱦᱮᱸ ᱠᱟᱱᱟ ᱫᱤᱥᱚᱢ ᱜᱚᱰᱮᱛ ᱵᱟᱵᱟ ᱛᱚᱦᱥᱤᱞᱫᱟᱨ ᱦᱟᱸᱥᱫᱟᱜ ᱜᱚᱢᱠᱮ ᱛᱤᱠᱤᱱ᱾ ᱟᱨᱦᱚᱸ ᱚᱱᱟ ᱥᱟᱶ ᱛᱮᱠᱤᱱ ᱛᱟᱦᱮᱸ ᱠᱟᱱᱟ ᱯᱚᱱᱚᱛ ᱯᱟᱨᱟᱱᱤᱠ ᱵᱟᱵᱟ ᱰᱚᱠᱴᱚᱨ ᱢᱚᱝᱜᱚᱞ ᱥᱚᱨᱮᱱ ᱜᱚᱢᱠᱮ ᱛᱤᱠᱤᱱ᱾ ᱟᱨᱦᱚᱸ ᱚᱱᱟ ᱥᱟᱶ ᱛᱮᱠᱤᱱ ᱛᱟᱦᱮᱸ ᱠᱟᱱᱟ ᱰᱚᱠᱴᱚᱨ ᱡᱤᱛᱮᱱᱫᱨᱚ ᱵᱮᱥᱨᱟ ᱜᱚᱢᱠᱮ ᱛᱤᱠᱤᱱ᱾ ᱚᱱᱟ ᱥᱟᱶ ᱛᱮᱠᱤᱱ ᱛᱟᱦᱮᱸ ᱠᱟᱱᱟ ᱥᱚᱫᱚᱨ ᱵᱤᱫᱷᱟᱭᱚᱠ ᱛᱚᱛᱷᱟ ᱵᱤᱨᱳᱫᱷᱤ ᱫᱚᱞ ᱨᱤᱱ ᱱᱮᱛᱟ ᱢᱳᱦᱚᱱ ᱪᱚᱨᱚᱬ ᱢᱟᱹᱡᱷᱤ ᱜᱚᱢᱠᱮ᱾ ᱟᱹᱰᱤ ᱫᱤᱱ ᱯᱚᱨᱮ ᱫᱚ ᱵᱩᱡᱷᱟᱹᱣ, ᱯᱩᱥᱤ ᱜᱚᱡ ᱮᱱ ᱠᱷᱟᱱ ᱪᱮᱫ ᱪᱤᱠᱟᱹ ᱦᱩᱭᱩᱜᱼᱟ? ᱛᱚᱯᱚᱥᱭᱟ ᱨᱮᱢᱟ ᱯᱩᱥᱤ ᱞᱟᱜᱟᱜᱼᱟᱭ᱾ ᱟᱨᱦᱚᱸ ᱢᱤᱫᱴᱤᱡ ᱯᱩᱥᱤ ᱠᱚ ᱥᱟᱵ ᱟᱹᱜᱩ ᱠᱮᱫᱮᱭᱟ᱾ ᱵᱩᱡᱷᱟᱹᱣ, 12 ᱵᱟᱡᱟᱜᱼᱟ᱾ ᱩᱱᱤ ᱯᱩᱥᱤ ᱪᱮᱫ ᱠᱚ ᱪᱤᱠᱟᱹ ᱠᱮᱜᱼᱟ? ᱟᱨᱦᱚᱸ ᱩᱱᱤ ᱚᱱᱟ ᱢᱚᱦᱟ ᱥᱮᱢᱞᱮᱫ ᱨᱮ ᱰᱤᱥᱴᱨᱤᱠᱴ ᱞᱮᱵᱮᱞ ᱯᱟᱨᱜᱟᱱᱟ ᱵᱟᱵᱟ ᱠᱚ ᱥᱟᱶᱛᱮ ᱴᱚᱞᱟ ᱨᱤᱱ ᱢᱟᱹᱡᱷᱤ, ᱱᱟᱭᱠᱮ, ᱜᱚᱰᱮᱛ, ᱥᱟᱱᱟᱢ ᱦᱚᱲ ᱠᱚ ᱵᱟ ᱥᱟᱶᱛᱟ ᱫᱚᱨᱚᱫᱤᱭᱟᱹ ᱠᱚ ᱡᱮᱛᱮ ᱠᱚ ᱦᱮᱡ ᱥᱮᱴᱮᱨ ᱞᱮᱱᱟ᱾ ᱚᱱᱟ ᱢᱚᱦᱟ ᱥᱮᱢᱞᱮᱫ ᱨᱮ ᱱᱚᱣᱟ ᱜᱮᱠᱚ ᱢᱮᱱ ᱦᱚᱪᱚ ᱞᱮᱫᱼᱟ ᱫᱚ, ᱳᱰᱤᱥᱟ ᱯᱚᱱᱚᱛ ᱨᱮ ᱪᱮᱫ ᱞᱮᱠᱟ ᱚᱞ ᱪᱤᱠᱤ ᱵᱚ ᱯᱟᱥᱱᱟᱣᱟ ᱵᱟ ᱵᱤᱥᱛᱟᱨᱟᱵᱚ, ᱚᱱᱟ ᱪᱮᱛᱟᱱ ᱨᱮ ᱜᱟᱞᱚᱪ ᱦᱩᱭ ᱞᱮᱱᱟ᱾ ᱟᱨᱦᱚᱸ ᱚᱱᱟ ᱥᱟᱶᱛᱮ ᱚᱱᱟ ᱢᱚᱦᱟ ᱥᱮᱢᱞᱮᱫ ᱨᱮᱠᱚ ᱢᱮᱱ ᱠᱮᱜᱼᱟ ᱫᱚ, ᱟᱵᱚ ᱢᱟᱹᱡᱷᱤ ᱠᱚ ᱵᱟ 77 ᱢᱚᱥᱤᱦᱟ ᱨᱮ ᱡᱟᱦᱟᱸ ᱠᱟᱞᱮᱱᱰᱚᱨ ᱜᱩᱨᱩ ᱜᱚᱢᱠᱮ ᱵᱮᱱᱟᱣ ᱦᱚᱴᱚ ᱞᱮᱜᱼᱟ, ᱚᱱᱟ ᱠᱟᱞᱮᱱᱰᱚᱨ ᱚᱱᱩᱡᱟᱭᱤ ᱟᱵᱚ ᱪᱮᱫ ᱞᱮᱠᱟᱨᱮ ᱢᱤᱫᱴᱟᱝ ᱫᱤᱱ ᱨᱮ ᱵᱟ ᱢᱤᱫᱴᱟᱝ ᱛᱟᱹᱨᱤᱠᱷ ᱨᱮᱵᱚ ᱯᱟᱨᱟᱵᱽ ᱯᱩᱱᱟᱹᱭ ᱫᱟᱲᱮᱭᱟᱜᱼᱟ ᱢᱮᱱᱛᱮ ᱚᱱᱟ ᱦᱚᱸᱠᱚ ᱪᱚᱨᱪᱟ ᱠᱮᱜᱼᱟ᱾ ᱢᱚᱦᱟ ᱥᱮᱢᱞᱮᱫ ᱨᱮ ᱫᱤᱨᱜᱷᱚ 7 ᱵᱚᱨᱥᱚ ᱪᱮᱫ ᱠᱚ ᱠᱟᱹᱢᱤ ᱞᱮᱜᱼᱟ, ᱚᱠᱟᱨᱮ ᱠᱟᱹᱢᱤ ᱛᱟᱦᱮᱸᱭᱮᱱᱟ, ᱚᱱᱟ ᱠᱚ ᱡᱮᱛᱮ ᱠᱚ ᱥᱚᱢᱤᱠᱷᱟ ᱞᱮᱜᱼᱟ ᱟᱨ ᱱᱟᱣᱟ ᱨᱚᱬᱱᱤᱛᱤ ᱦᱚᱸᱠᱚ ᱵᱮᱱᱟᱣ ᱟᱠᱟᱫᱼᱟ᱾ ᱚᱱᱟ ᱨᱚᱬᱱᱤᱛᱤ ᱨᱮ ᱱᱚᱣᱟ ᱜᱮᱠᱚ ᱢᱮᱱ ᱦᱚᱪᱚ ᱟᱠᱟᱫᱼᱟ ᱛᱚ, ᱴᱚᱞᱟ ᱴᱚᱞᱟ ᱨᱮ, ᱟᱹᱛᱩ ᱟᱹᱛᱩ ᱨᱮ ᱥᱮᱱ ᱠᱟᱛᱮ, ᱫᱩᱲᱩᱵ ᱠᱟᱛᱮ, ᱚᱱᱟ 77 ᱢᱚᱥᱤᱦᱟ ᱨᱮ ᱡᱟᱦᱟᱸ ᱠᱟᱞᱮᱱᱰᱚᱨ ᱵᱮᱱᱟᱣ ᱞᱮᱱᱟ, ᱚᱱᱟ ᱠᱟᱞᱮᱱᱰᱚᱨ ᱚᱱᱩᱡᱟᱭᱤ ᱵᱚ ᱯᱟᱨᱟᱵᱽ ᱯᱩᱱᱟᱹᱭ ᱦᱚᱪᱚ ᱠᱚᱣᱟ ᱵᱟ ᱡᱩᱢᱤᱫ ᱦᱚᱪᱚ ᱠᱚᱣᱟ ᱵᱚ ᱢᱮᱱᱛᱮ ᱠᱚ ᱢᱮᱱ ᱦᱚᱪᱚ ᱞᱮᱜᱼᱟ᱾ ᱟᱨᱦᱚᱸ ᱚᱱᱟ ᱢᱚᱦᱟ ᱥᱮᱢᱞᱮᱫ ᱨᱮ ᱳᱰᱤᱥᱟ ᱯᱚᱱᱚᱛ ᱯᱟᱨᱟᱱᱤᱠ ᱵᱟᱵᱟ ᱛᱤᱠᱤᱱ ᱵᱟᱝᱠᱤᱱ ᱛᱟᱦᱮᱸ ᱠᱟᱱ ᱠᱷᱟᱹᱛᱤᱨ ᱚᱱᱟ ᱢᱚᱦᱟ ᱥᱮᱢᱞᱮᱫ ᱨᱮᱜᱮ ᱯᱚᱱᱚᱛ ᱯᱟᱨᱟᱱᱤᱠ ᱵᱟᱵᱟ ᱦᱚᱸᱠᱚ ᱥᱟᱞᱟ ᱜᱚᱴᱟ ᱠᱮᱫ ᱠᱤᱱᱟ᱾ ᱩᱱᱤ ᱯᱚᱱᱚᱛ ᱯᱟᱨᱟᱱᱤᱠ ᱵᱟᱵᱟ ᱜᱚᱢᱠᱮ ᱛᱤᱠᱤᱱ ᱫᱚ ᱱᱟᱨᱟᱭᱚᱬ ᱢᱩᱨᱢᱩ, ᱡᱟᱦᱟᱸᱭ ᱫᱚ ᱵᱚᱲᱥᱮᱭᱟ ᱟᱹᱛᱩ ᱨᱤᱱ ᱢᱚᱭᱩᱨᱵᱷᱚᱸᱡᱽ ᱡᱮᱞᱟ ᱨᱤᱱ ᱜᱚᱢᱠᱮ ᱠᱟᱱᱟ ᱠᱤᱱ᱾ ᱤᱱᱟᱹ ᱛᱟᱭᱚᱢ ᱰᱚᱠᱴᱚᱨ ᱡᱤᱛᱮᱱᱫᱨᱚ ᱜᱚᱢᱠᱮ ᱛᱤᱠᱤᱱ ᱢᱤᱰᱤᱭᱟ ᱪᱮᱛᱟᱱ ᱨᱮ ᱦᱮᱡ ᱠᱟᱛᱮ ᱠᱤᱱ ᱢᱮᱱ ᱞᱮᱫᱼᱟ ᱫᱚ, ᱛᱮᱦᱮᱧ ᱡᱩᱫᱤ ᱵᱟᱵᱩᱞᱟᱞ ᱢᱟᱨᱟᱱᱰᱤ ᱟᱵᱚ ᱦᱤᱱᱫᱩ ᱢᱮᱱᱛᱮ ᱢᱮᱱ ᱫᱟᱲᱮᱭᱟᱵᱚᱱ ᱠᱟᱱᱟ, ᱱᱚᱣᱟ ᱞᱟᱹᱜᱤᱫ ᱫᱚ ᱟᱵᱚᱨᱤᱱ ᱯᱟᱨᱜᱟᱱᱟ ᱵᱟᱵᱟ ᱠᱚᱜᱮ ᱫᱟᱭᱤ ᱢᱮᱱᱛᱮ ᱟᱹᱠᱤᱱ ᱦᱚᱞᱟ ᱢᱤᱰᱤᱭᱟ ᱪᱮᱛᱟᱱ ᱨᱮᱠᱤᱱ ᱢᱮᱱ ᱞᱮᱫᱼᱟ᱾ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱵᱽ ᱤᱭᱩᱱᱤᱵᱷᱟᱨᱥᱤᱴᱤ ᱥᱟᱱᱛᱟᱲᱤ ᱰᱤᱯᱟᱨᱴᱢᱮᱱᱴ ᱨᱮ, ᱚᱸᱰᱮ ᱟᱵᱚ ᱥᱟᱱᱛᱟᱲᱤ ᱨᱤᱱᱤᱡ ᱮᱥᱤᱥᱴᱮᱱᱴ ᱯᱨᱚᱯᱷᱮᱥᱟᱨ ᱠᱟᱹᱱᱟᱹᱧ᱾ ᱤᱧ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱫᱚ ᱢᱤᱫᱴᱟᱝ ᱱᱮᱣᱛᱟ ᱯᱮᱲᱟ ᱦᱤᱥᱟᱹᱵ ᱤᱧ ᱦᱮᱡ ᱟᱠᱟᱱᱟ᱾ ᱡᱮᱦᱮᱛᱩ ᱤᱧ ᱱᱚᱣᱟ ᱨᱮ ᱦᱤᱡᱩᱜ ᱨᱮᱱᱟᱜ ᱠᱟᱨᱚᱱ ᱫᱚ ᱱᱚᱣᱟ ᱠᱟᱱᱟ, ᱜᱟᱶᱛᱟ ᱢᱤᱫᱴᱟᱝ ᱡᱟᱦᱟᱸ ᱵᱚ ᱵᱮᱨᱮᱫ ᱟᱠᱟᱫ ᱵᱷᱟᱨᱚᱛ ᱡᱟᱠᱟᱛ ᱥᱟᱱᱛᱟᱲ ᱥᱟᱶᱛᱟ ᱩᱛᱱᱟᱹᱣ ᱜᱟᱶᱛᱟ, ᱱᱚᱰᱮ ᱠᱷᱚᱱ ᱟᱵᱚ ᱨᱮᱸᱜᱮᱡ ᱚᱨᱮᱡ ᱜᱤᱫᱽᱨᱟᱹ ᱚᱞ ᱯᱟᱲᱦᱟᱣ ᱨᱮ ᱜᱚᱲᱚ, ᱩᱱᱠᱩ ᱠᱚᱵᱚ ᱜᱚᱲᱚ ᱟᱠᱚ ᱠᱟᱱᱟ᱾ ᱟᱨ ᱡᱟᱹᱛᱤ ᱥᱟᱶᱛᱟ ᱫᱷᱚᱨᱚᱢ ᱞᱟᱭᱼᱞᱟᱠᱪᱟᱨ ᱟᱹᱨᱤᱪᱟᱹᱞᱤ ᱵᱟᱧᱪᱟᱣ ᱨᱮᱱᱟᱜ ᱦᱚᱸ ᱟᱵᱚ ᱵᱚ ᱠᱟᱹᱢᱤ ᱠᱟᱱᱟ, ᱠᱟᱛᱷᱟᱭᱮᱫᱼᱟ ᱵᱚ᱾ ᱚᱱᱟ ᱠᱷᱟᱹᱛᱤᱨ ᱟᱵᱚ ᱫᱚ ᱱᱚᱰᱮ ᱵᱚ ᱥᱮᱴᱮᱨ ᱟᱠᱟᱱᱟ᱾ ᱟᱪᱪᱷᱟ, ᱱᱚᱣᱟ ᱢᱟᱪᱟ ᱪᱮᱛᱟᱱ ᱨᱮᱵᱤᱱ ᱢᱮᱱᱮᱫ ᱛᱟᱦᱮᱸᱫ, ᱟᱵᱚ ᱡᱩᱫᱤ ᱵᱟᱵᱩᱞᱟᱞ ᱢᱟᱨᱟᱱᱰᱤ ᱟᱵᱚᱣᱟᱜ ᱦᱤᱱᱫᱩ ᱫᱷᱚᱨᱚᱢ ᱢᱮᱱᱛᱮ ᱢᱮᱛᱟ ᱵᱚᱱ ᱠᱟᱱᱟ, ᱟᱨ ᱱᱚᱣᱟ ᱠᱷᱟᱹᱛᱤᱨ ᱟᱵᱚᱨᱮᱱ ᱯᱟᱨᱜᱟᱱᱟ ᱠᱚᱜᱮ ᱫᱟᱭᱤ ᱢᱮᱱᱛᱮ ᱵᱤᱱ ᱢᱮᱱᱮᱫ ᱛᱟᱦᱮᱸᱫ, ᱚᱠᱟ ᱞᱮᱠᱟ ᱚᱱᱟ ᱵᱤᱱ ᱧᱮᱞᱮᱫ ᱠᱚᱣᱟ? ᱚᱱᱟ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱡᱮ ᱱᱩᱭ ᱵᱟᱵᱩᱞᱟᱞ ᱢᱟᱨᱟᱱᱰᱤ ᱞᱮᱠᱟᱱᱤᱡ, ᱱᱩᱭ ᱢᱤᱫᱴᱟᱝ ᱟᱹᱰᱤ ᱢᱟᱨᱟᱝ ᱨᱟᱡᱽᱱᱮᱛᱟ ᱠᱟᱱ ᱜᱮᱭᱟᱭ᱾ ᱱᱩᱭ ᱨᱚᱲ ᱫᱟᱨᱟᱢ ᱞᱟᱹᱜᱤᱫ ᱦᱚᱲ ᱵᱟᱹᱱᱩᱜ ᱠᱚᱣᱟ, ᱢᱮᱱᱠᱷᱟᱱ ᱟᱵᱚᱣᱟᱜ ᱢᱟᱛᱚ ᱢᱟᱹᱡᱷᱤ ᱵᱮᱵᱚᱥᱛᱷᱟ ᱛᱟᱵᱚ ᱢᱮᱱᱟᱜᱼᱟ᱾ ᱡᱟᱦᱟᱸᱭ ᱵᱟᱵᱩᱞᱟᱞ ᱢᱟᱨᱟᱱᱰᱤ ᱛᱮᱦᱮᱧ ᱱᱩᱱ ᱢᱟᱨᱟᱝ ᱠᱟᱛᱷᱟᱭ ᱨᱚᱲᱮᱫᱼᱟᱭ, ᱩᱱᱤ ᱦᱚᱸᱛᱚ ᱡᱟᱦᱟᱸᱭ ᱵᱟᱝ ᱡᱟᱦᱟᱸᱭ ᱢᱟᱹᱡᱷᱤᱭᱟᱜ ᱯᱟᱨᱜᱟᱱᱟ ᱟᱱᱰᱟᱨ ᱨᱤᱱᱤᱡ ᱦᱚᱲ ᱠᱟᱱ ᱜᱮᱭᱟᱭ᱾ ᱮᱱᱠᱷᱟᱱ ᱱᱩᱠᱤᱱ ᱢᱟᱹᱡᱷᱤ ᱯᱟᱨᱜᱟᱱᱟ, ᱩᱱᱠᱤᱱ ᱵᱟᱵᱩᱞᱟᱞ ᱡᱮ ᱩᱱ ᱢᱟᱨᱟᱝ ᱠᱟᱛᱷᱟᱭ ᱨᱚᱲ ᱠᱮᱜᱼᱟ ᱥᱟᱱᱛᱟᱲ ᱠᱚ ᱪᱮᱛᱟᱱ ᱨᱮ, ᱱᱚᱣᱟ ᱫᱚ ᱦᱩᱛᱠᱟᱹᱢ ᱵᱟᱵᱩᱞᱟᱞ ᱢᱟᱨᱟᱱᱰᱤ ᱩᱱᱤ ᱠᱤᱱ ᱠᱩᱞᱤ ᱠᱮᱭᱟ, ᱫᱚᱢᱚᱱ ᱫᱟᱲᱮᱭᱟᱭ ᱠᱮᱭᱟ ᱠᱤᱱ, ᱢᱮᱱᱠᱷᱟᱱ ᱩᱱᱠᱤᱱ ᱚᱱᱟ ᱠᱟᱛᱷᱟ ᱵᱟᱹᱠᱤᱱ ᱨᱚᱲᱮᱜᱼᱟ᱾ ᱩᱱᱤ ᱪᱮᱛᱟᱱ ᱨᱮ ᱟᱵᱚ ᱚᱠᱚᱭ ᱢᱟᱹᱡᱷᱤ ᱯᱟᱨᱜᱟᱱᱟ ᱠᱟᱛᱷᱟ ᱦᱚᱸ, ᱢᱟᱱᱮ, ᱦᱚᱲ ᱚᱱᱟ ᱵᱟᱵᱩᱞᱟᱞ ᱫᱚᱢᱚᱱ ᱞᱟᱹᱜᱤᱫ ᱠᱟᱛᱷᱟ ᱵᱟᱝ ᱠᱚ ᱨᱚᱲᱮᱜᱼᱟ᱾ ᱚᱱᱟ ᱠᱷᱟᱹᱛᱤᱨ, ᱟᱨ ᱱᱩᱠᱩ ᱢᱟᱹᱡᱷᱤ ᱯᱟᱨᱜᱟᱱᱟ ᱢᱟᱦᱟᱞ ᱠᱚ ᱵᱟᱰᱟᱭ ᱜᱮᱭᱟ, ᱥᱮ ᱥᱟᱱᱟᱢ ᱦᱚᱲ ᱠᱚ ᱵᱟᱰᱟᱭ ᱜᱮᱭᱟ ᱡᱮ ᱟᱵᱚ ᱫᱚ ᱦᱤᱱᱫᱩ ᱵᱟᱝ ᱠᱟᱱᱟ ᱵᱚ᱾ ᱮᱱᱠᱷᱟᱱ ᱢᱟ ᱩᱱᱠᱩ ᱚᱱᱟ ᱪᱮᱛᱟᱱ ᱨᱮ ᱮᱠᱥᱚᱱ ᱤᱫᱤ ᱫᱚᱨᱠᱟᱨ, ᱢᱮᱱᱠᱷᱟᱱ ᱱᱩᱠᱩ ᱵᱟᱠᱚ ᱤᱫᱤᱭᱟ᱾ ᱮᱱᱠᱷᱟᱱ ᱫᱟᱭᱤᱛᱛᱚ ᱱᱩᱠᱩ ᱜᱮ ᱡᱩᱫᱤ ᱟᱠᱚ ᱠᱚ ᱞᱟᱹᱭᱮᱜᱼᱟ, ᱟᱞᱮ ᱜᱮ ᱱᱚᱣᱟ ᱨᱤᱱ ᱢᱩᱲᱩᱫ ᱦᱚᱲ ᱠᱟᱱᱟᱞᱮ, ᱮᱱᱠᱷᱟᱱ ᱛᱮᱦᱮᱧ ᱥᱟᱶᱛᱟ ᱨᱮ ᱡᱟᱦᱟᱸ ᱵᱟᱹᱲᱤᱡ ᱦᱩᱭᱩᱜ ᱠᱟᱱᱟ, ᱚᱱᱟ ᱥᱟᱦᱟ ᱞᱟᱹᱜᱤᱫ ᱦᱚᱸᱛᱚ ᱵᱟᱵᱟ ᱟᱯᱮ ᱜᱮ ᱠᱟᱱᱟ ᱯᱮ ᱢᱩᱲᱩᱫ ᱦᱚᱲ ᱢᱟ᱾ ᱛᱚ ᱚᱱᱟ ᱟᱯᱮ ᱩᱱᱤ ᱥᱟᱞᱟᱜ ᱨᱚᱯᱚᱲ ᱯᱮ, ᱜᱟᱞᱢᱟᱨᱟᱜ ᱢᱮ, ᱪᱮᱫᱟᱜ ᱱᱚᱝᱠᱟᱱ ᱥᱴᱮᱴᱢᱮᱱᱴ ᱮᱢ ᱮᱢ ᱠᱮᱜᱼᱟ? ᱠᱟᱛᱷᱟ ᱫᱚ ᱚᱱᱟ ᱠᱟᱱᱟ᱾ ᱮᱱᱠᱷᱟᱱ ᱱᱚᱣᱟ ᱡᱩᱫᱤ ᱟᱠᱚ ᱢᱟᱹᱡᱷᱤ ᱯᱟᱨᱜᱟᱱᱟ ᱫᱟᱭᱤᱛᱛᱚ ᱠᱚ ᱫᱚᱦᱚᱭᱟ, ᱮᱱᱠᱷᱟᱱ ᱱᱚᱝᱠᱟᱱ ᱟᱵᱚ ᱡᱟᱦᱟᱸᱭ ᱥᱟᱶᱛᱟ ᱵᱟᱹᱲᱤᱡ ᱨᱮᱱᱟᱜ ᱩᱭᱦᱟᱹᱨᱟᱭ, ᱩᱱᱤ ᱵᱟᱭ ᱩᱭᱦᱟᱹᱨ ᱫᱟᱲᱮᱭᱟᱜᱼᱟ᱾ ᱚᱱᱟᱛᱮ ᱱᱩᱠᱩ ᱵᱟᱠᱚ ᱢᱮᱱ ᱟᱠᱟᱫ ᱫᱮ ᱠᱷᱟᱹᱛᱤᱨ ᱟᱵᱚ ᱫᱚ ᱫᱟᱹᱭ ᱢᱮᱱᱛᱮ ᱵᱚ ᱫᱚᱥᱮᱫ ᱠᱚᱣᱟ ᱱᱟᱦᱟᱜ᱾ ᱟᱪᱪᱷᱟ, ᱟᱨ ᱥᱟᱞᱠᱷᱟᱱ ᱢᱩᱨᱢᱩ ᱢᱤᱫᱴᱮᱱ ᱱᱟᱣᱟ ᱵᱮᱵᱚᱥᱛᱷᱟᱭ ᱫᱚᱦᱚᱭᱟ ᱥᱟᱱᱛᱟᱲ ᱵᱷᱤᱛᱤᱨ ᱨᱮ, ᱡᱟᱦᱟᱸᱭ ᱢᱮᱱᱟ ᱦᱟᱺᱰᱤ ᱵᱚᱸᱜᱟ ᱵᱚ ᱵᱚᱱᱫᱟ, ᱟᱨ ᱢᱟᱱᱮ ᱨᱩᱢᱩᱜ ᱵᱚ ᱵᱚᱱᱫᱟ, ᱥᱤᱢ ᱢᱮᱨᱚᱢ ᱵᱚᱸᱜᱟ ᱦᱚᱸᱵᱚ ᱵᱚᱱᱫ ᱠᱚᱣᱟ ᱢᱮᱱᱛᱮ ᱡᱟᱦᱟᱸᱭ ᱢᱮᱱᱟ, ᱚᱱᱟ ᱪᱮᱛᱟᱱ ᱨᱮ ᱪᱮᱫ ᱵᱤᱱ ᱢᱮᱱᱟ ᱥᱟᱞᱠᱷᱟᱱ ᱢᱩᱨᱢᱩ? ᱥᱟᱞᱠᱷᱟᱱ ᱢᱩᱨᱢᱩ ᱟᱡ ᱪᱮᱫ ᱮ ᱩᱭᱦᱟᱹᱨ ᱟᱠᱟᱫᱼᱟ, ᱚᱱᱟ ᱢᱟ ᱞᱟᱹᱭ ᱢᱩᱥᱠᱤᱞ ᱜᱮᱭᱟ᱾ ᱡᱮᱦᱮᱛᱩ ᱟᱵᱚ ᱢᱟ ᱢᱟᱹᱡᱷᱤ ᱯᱟᱨᱜᱟᱱᱟ ᱢᱟ ᱢᱮᱱᱟᱜ ᱠᱚᱜᱮᱭᱟ ᱚᱞᱨᱮᱰᱤ, ᱟᱨᱦᱚᱸ ᱥᱟᱞᱠᱷᱟᱱ ᱢᱩᱨᱢᱩ ᱪᱮᱫ ᱮ ᱪᱤᱠᱟᱹ ᱠᱮᱜᱼᱟ? ᱟᱨᱦᱚᱸ ᱟᱡ ᱨᱤᱱ ᱢᱟᱹᱡᱷᱤ ᱵᱮᱱᱟᱣ ᱠᱮᱫ ᱠᱚᱣᱟ᱾ ᱫᱚᱨᱠᱟᱨ ᱪᱮᱫ ᱛᱟᱦᱮᱸ ᱠᱟᱱᱟ? ᱡᱩᱫᱤ ᱩᱱᱠᱩ ᱵᱟᱠᱚ ᱠᱟᱹᱢᱤ ᱠᱟᱱᱟ, ᱡᱟᱦᱟᱸᱭ ᱢᱮᱱᱟᱜ ᱠᱚᱣᱟ, ᱟᱢ ᱩᱱᱠᱩ ᱥᱟᱞᱟᱜ ᱠᱚᱱᱴᱮᱠᱴ ᱠᱮᱭᱟᱭ ᱥᱟᱞᱠᱷᱟᱱ ᱢᱩᱨᱢᱩ᱾ ᱠᱚᱱᱴᱮᱠᱴ ᱠᱟᱛᱮᱫ, ᱜᱟᱞᱢᱟᱨᱟᱣ ᱠᱟᱛᱮᱫ ᱫᱩᱯᱲᱩᱵ ᱮ ᱥᱯᱮᱥᱟᱞᱮ ᱦᱚᱦᱚ ᱠᱮᱭᱟ ᱡᱮ, "ᱤᱧ ᱱᱚᱝᱠᱟᱧ ᱩᱭᱦᱟᱹᱨᱮᱜᱼᱟ, ᱫᱮᱞᱟ ᱟᱵᱚ ᱵᱚ ᱠᱟᱹᱢᱤᱭᱟ᱾" ᱢᱮᱱᱠᱷᱟᱱ ᱩᱱᱤ ᱚᱱᱠᱟ ᱵᱟᱝ ᱠᱟᱛᱮᱫ ᱟᱡ ᱡᱟᱦᱟᱸ ᱞᱮᱠᱟᱭ ᱩᱭᱦᱟᱹᱨᱮᱜᱼᱟ ᱚᱱᱠᱟ ᱱᱤᱛᱚᱜ ᱮ ᱞᱟᱹᱭᱮᱜᱼᱟ, "ᱦᱟᱺᱰᱤ ᱵᱚᱸᱜᱟ ᱵᱚ ᱵᱚᱱᱫᱟ᱾" ᱟᱪᱪᱷᱟ, ᱴᱷᱤᱠ ᱜᱮᱭᱟ, ᱵᱚᱱᱫᱟ ᱵᱚ᱾ ᱦᱟᱺᱰᱤ ᱡᱩᱫᱤ ᱵᱚᱸᱜᱟ ᱵᱚ ᱵᱚᱱᱫᱟ, ᱪᱮᱫ ᱵᱚ ᱵᱚᱸᱜᱟᱭᱟ? ᱟᱡ ᱡᱮ ᱞᱟᱹᱭᱮᱜᱼᱟ ᱵᱮᱨᱮᱞ ᱫᱟᱜ ᱵᱚ ᱵᱚᱸᱜᱟᱭᱟ᱾ ᱟᱪᱪᱷᱟ, ᱚᱠᱚᱭ ᱵᱮᱨᱮᱞ ᱫᱟᱜ ᱮ ᱵᱚᱸᱜᱟᱭᱟ? ᱵᱮᱨᱮᱞ ᱫᱟᱜ ᱢᱟ ᱚᱠᱚᱭ ᱦᱚᱸ ᱵᱟᱠᱚ ᱵᱚᱸᱜᱟᱭᱟ᱾ ᱞᱟᱹᱭᱮᱜᱼᱟᱭ ᱟᱡᱟᱜ ᱢᱮᱱ ᱫᱚ ᱦᱟᱺᱰᱤ ᱧᱩ ᱛᱮᱫᱚ ᱥᱟᱶᱛᱟ ᱵᱟᱹᱲᱤᱡᱚᱜ ᱠᱟᱱᱟ᱾ ᱟᱫᱚ ᱚᱠᱟ ᱦᱟᱺᱰᱤ ᱧᱩ ᱛᱮ ᱥᱟᱶᱛᱟ ᱫᱚ ᱵᱟᱹᱲᱤᱡᱚᱜ ᱠᱟᱱᱟ? ᱪᱚᱰᱚᱨ ᱦᱟᱺᱰᱤ ᱧᱩ ᱛᱮ ᱥᱟᱶᱛᱟ ᱵᱟᱹᱲᱤᱡᱚᱜ ᱠᱟᱱᱟ ᱥᱮ ᱦᱟᱴ ᱯᱟᱛᱟ ᱨᱮᱱᱟᱜ ᱦᱟᱺᱰᱤ ᱧᱩ ᱛᱮ ᱥᱟᱶᱛᱟ ᱵᱟᱹᱲᱤᱡᱚᱜ ᱠᱟᱱᱟ? ᱚᱱᱟ ᱠᱟᱛᱷᱟ ᱯᱟᱞᱮ ᱩᱱᱤ ᱵᱟᱭ ᱵᱟᱲᱟᱭᱟ᱾ ᱟᱡᱟᱜ ᱱᱚᱡᱚᱨ ᱫᱚ ᱰᱟᱭᱨᱮᱠᱴ ᱵᱷᱤᱛᱟᱹᱨ ᱚᱲᱟᱜ ᱨᱮ, ᱢᱮᱱᱫᱚ ᱪᱚᱰᱚᱨ ᱦᱟᱺᱰᱤ ᱨᱮ᱾ ᱟᱫᱚ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱪᱮᱞᱟ ᱪᱟᱹᱢᱲᱤ ᱢᱮᱱᱟᱜ ᱠᱚ ᱛᱟᱭᱟ, ᱵᱚᱫᱷᱚᱭ ᱩᱱᱠᱩ ᱫᱚ ᱪᱚᱰᱚᱨ ᱦᱟᱺᱰᱤ ᱫᱚ ᱟᱵᱚ ᱫᱚ ᱴᱩᱢᱟᱹᱝ ᱨᱮᱵᱚ ᱫᱚᱦᱚᱭᱟ, ᱩᱱᱠᱩ ᱫᱚ ᱦᱟᱸᱰᱟ ᱨᱮᱠᱚ ᱫᱚᱦᱚᱭᱟ, ᱵᱩᱡᱷᱟᱹᱜ ᱠᱟᱱᱟ᱾ ᱟᱨ ᱩᱱᱠᱩ ᱪᱮᱫ ᱠᱚ ᱪᱤᱠᱟᱹᱭᱟ ᱡᱮ ᱟᱵᱚ ᱫᱚ ᱚᱱᱟ ᱫᱚ ᱵᱟᱵᱚ ᱦᱟᱹᱴᱤᱧ ᱟᱠᱚᱣᱟ ᱮᱴᱟᱜ ᱯᱟᱹᱨᱤᱥ ᱦᱚᱲ ᱫᱚ, ᱥᱟᱞᱠᱷᱟᱱ ᱢᱩᱨᱢᱩ ᱴᱤᱢ ᱨᱤᱱ ᱦᱚᱲ ᱫᱚᱠᱚ ᱦᱟᱹᱴᱤᱧ ᱟᱠᱚᱣᱟ ᱪᱚᱰᱚᱨ ᱦᱟᱺᱰᱤ ᱦᱚᱸ᱾ ᱚᱱᱟ ᱛᱮᱥᱮ ᱠᱚ ᱵᱩᱞᱩᱜ ᱠᱟᱱᱟ᱾ ᱟᱨ ᱛᱮᱦᱮᱧ ᱚᱱᱟᱛᱮ ᱟᱡ ᱮ ᱞᱟᱹᱭᱮᱜᱼᱟ ᱱᱚᱣᱟ ᱪᱚᱰᱚᱨ ᱦᱟᱺᱰᱤ ᱫᱚ ᱵᱟᱹᱲᱤᱡ ᱜᱮᱭᱟ᱾ ᱚᱱᱟᱛᱮ ᱟᱵᱚ ᱫᱚ ᱴᱩᱢᱟᱹᱝ ᱨᱮᱵᱚ ᱫᱚᱦᱚᱭᱟ, ᱨᱟᱱ ᱞᱮᱠᱟ ᱵᱚ ᱧᱩᱭᱟ᱾ ᱟᱨ ᱦᱟᱺᱰᱤ ᱵᱚᱸᱜᱟ ᱫᱚ ᱛᱤᱥ ᱦᱚᱸ ᱵᱟᱵᱚ ᱵᱟᱹᱜᱤᱭᱟ᱾ ᱦᱟᱺᱰᱤ ᱵᱚᱸᱜᱟ ᱡᱟᱦᱟᱸ ᱛᱤᱥ ᱵᱚ ᱵᱟᱹᱜᱤᱭᱟ, ᱤᱱ ᱦᱤᱞᱳᱜ ᱟᱵᱚ ᱥᱟᱱᱛᱟᱲ ᱟᱵᱚᱣᱟᱜ ᱩᱯᱨᱩᱢ ᱜᱮ ᱪᱟᱵᱟᱜᱼᱟ᱾ ᱱᱚᱣᱟ ᱢᱟᱹᱡᱷᱤ ᱯᱟᱨᱜᱟᱱᱟ ᱢᱚᱦᱚᱞ ᱤᱫᱤ ᱠᱟᱛᱮ ᱟᱹᱵᱤᱱᱟᱜ ᱥᱴᱮᱴᱢᱮᱱᱴ ᱪᱮᱫ ᱛᱟᱦᱮᱱ ᱠᱟᱱᱟ ᱜᱚᱢᱠᱮ? ᱠᱮᱱᱫᱩᱡᱷᱚᱨ ᱡᱤᱞᱟ ᱥᱤᱞᱥᱩᱣᱟ ᱟᱹᱛᱩ ᱫᱤᱥᱚᱢ ᱡᱟᱦᱮᱨ ᱜᱟᱲ ᱯᱚᱲᱤᱭᱟ ᱨᱮ 2 ᱫᱤᱱ ᱫᱷᱟᱹᱨᱤᱡ ᱢᱚᱦᱟ ᱥᱚᱢᱢᱮᱞᱚᱱᱤ ᱪᱟᱹᱞᱩ ᱟᱠᱟᱱᱟ᱾ ᱟᱨ ᱛᱮᱦᱮᱧ ᱥᱮᱥᱚ ᱫᱤᱱ ᱨᱮ, ᱞᱟᱥᱴ ᱰᱮ, ᱞᱟᱥᱴ ᱛᱟᱹᱨᱤᱠᱷ ᱨᱮ ᱥᱚᱨᱵᱚ ᱵᱷᱟᱨᱚᱛᱤᱭᱚ ᱢᱟᱹᱡᱷᱤ ᱯᱟᱨᱜᱟᱱᱟ ᱢᱚᱦᱚᱞ ᱳᱰᱤᱥᱟ ᱯᱟᱦᱴᱟ ᱨᱮᱭᱟᱜ ᱠᱚᱢᱤᱴᱤ ᱜᱚᱴᱷᱚᱱ ᱦᱚᱸ ᱱᱚᱰᱮ ᱦᱩᱭ ᱟᱠᱟᱱᱟ᱾ ᱟᱨ ᱚᱱᱟ ᱥᱟᱶᱛᱮ ᱟᱹᱰᱤᱜᱟᱱ ᱨᱮᱡᱩᱞᱮᱥᱚᱱ ᱥᱚᱝᱠᱚᱞᱯᱚ ᱠᱚ ᱤᱫᱤ ᱟᱠᱟᱱᱟ᱾ ᱚᱱᱟ ᱥᱟᱶᱛᱮ ᱡᱮᱞᱮᱠᱟ ᱯᱚᱥᱪᱤᱢ ᱵᱚᱝᱜᱚ ᱨᱮ ᱥᱟᱱᱛᱟᱲᱤ ᱞᱮᱝᱜᱩᱭᱮᱡᱽ ᱚᱞ ᱪᱤᱠᱤ ᱨᱮᱭᱟᱜ ᱢᱟᱱᱮ ᱥᱚᱛᱚᱱᱛᱨᱚ ᱢᱟᱭᱱᱚᱨᱤᱴᱤ ᱥᱴᱮᱴᱟᱥ ᱧᱟᱢ ᱠᱮᱭᱟ ᱠᱤᱱ, ᱟᱵᱚ ᱥᱟᱱᱛᱟᱲᱤ ᱞᱮᱝᱜᱩᱭᱮᱡᱽ ᱡᱮ ᱚᱞ ᱪᱤᱠᱤ ᱧᱟᱢ ᱠᱮᱭᱟᱭ, ᱚᱱᱟ ᱰᱷᱟᱧᱪᱟ ᱨᱮ ᱟᱵᱚ ᱩᱲᱤᱥᱥᱟ ᱨᱮ ᱢᱚᱫᱽᱫᱷᱚ ᱪᱮᱫ ᱞᱮᱠᱟ ᱞᱟᱹᱜᱩ ᱦᱩᱭᱩᱜ ᱢᱟ, ᱚᱱᱟ ᱞᱟᱹᱜᱤᱫ ᱳᱰᱤᱥᱟ ᱨᱟᱡᱽᱡᱚ ᱥᱚᱨᱠᱟᱨ ᱴᱷᱮᱱ ᱟᱵᱚ ᱱᱚᱣᱟ ᱢᱚᱦᱟ ᱥᱮᱢᱞᱮᱫ ᱯᱟᱦᱴᱟ ᱠᱷᱚᱱ ᱟᱨ ᱱᱚᱣᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱟᱹᱵᱤ ᱛᱟᱦᱮᱸ ᱞᱮᱱᱟ᱾ ᱟᱨ ᱟᱨᱦᱚᱸ ᱚᱞ ᱪᱤᱠᱤ ᱨᱮᱭᱟᱜ ᱟᱹᱰᱤᱜᱟᱱ ᱥᱚᱢᱚᱥᱥᱟ ᱱᱚᱣᱟ ᱠᱮᱣᱚᱱᱡᱷᱚᱨ ᱫᱤᱥᱚᱢ ᱡᱤᱞᱟᱹ ᱨᱮ ᱢᱮᱱᱟᱜᱼᱟ᱾ ᱡᱮᱞᱮᱠᱟ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮᱭᱟᱜ ᱥᱮᱠᱮᱱᱰ ᱠᱮᱢᱯᱟᱥ ᱢᱮᱱᱟᱜᱼᱟ ᱟᱵᱚ ᱠᱮᱣᱚᱱᱡᱷᱚᱨ ᱨᱮ, ᱥᱮ ᱨᱟᱝᱠᱤ ᱴᱷᱟᱨᱮ ᱢᱮᱱᱟᱜᱼᱟ᱾ ᱚᱸᱰᱮ ᱥᱟᱝᱥᱚᱱ ᱦᱩᱭ ᱟᱠᱟᱱᱟ, ᱡᱟᱦᱟᱸ ᱯᱤᱡᱤ ᱯᱟᱲᱦᱟᱣ ᱞᱟᱹᱜᱤᱫ ᱯᱳᱥᱴ ᱜᱨᱟᱡᱩᱭᱮᱴ ᱥᱤᱴ ᱳᱯᱮᱱ ᱦᱩᱭ ᱟᱠᱟᱱᱟ, ᱯᱟᱨᱢᱤᱥᱚᱱ ᱧᱟᱢ ᱟᱠᱟᱱᱟ᱾ ᱠᱤᱱᱛᱩ ᱚᱱᱟ ᱠᱟᱹᱴᱤᱡ ᱚᱠᱚᱭᱟᱜ ᱯᱨᱮᱥᱚᱨ ᱢᱮᱱᱟᱜᱼᱟ, ᱡᱟᱦᱟᱸ ᱞᱟᱹᱜᱤᱫ ᱛᱮ ᱚᱱᱟ ᱫᱚ ᱵᱟᱭ ᱮᱦᱚᱵ ᱫᱟᱲᱮ ᱦᱩᱭᱩᱜ ᱠᱟᱱᱟ᱾ ᱥᱟᱨᱱᱟ ᱫᱷᱚᱨᱚᱢ ᱨᱮᱭᱟᱜ ᱠᱟᱛᱷᱟ, ᱱᱚᱰᱮ ᱥᱟᱨᱱᱟ ᱫᱷᱚᱨᱚᱢ ᱥᱳᱥᱟᱭᱴᱤ ᱯᱟᱦᱴᱟ ᱠᱷᱚᱱ ᱰᱤᱢᱟᱱᱰ ᱠᱚ ᱵᱤᱫᱷᱟᱭᱚᱠ ᱴᱷᱮᱱ ᱡᱚᱛᱚ ᱮᱢ ᱞᱮᱭᱟ ᱠᱚ᱾ ᱟᱨ ᱢᱤᱫᱴᱟᱝ ᱴᱤᱢ ᱦᱚᱸ ᱤᱧ ᱴᱷᱮᱱ ᱦᱚᱸ ᱪᱟᱞᱟᱣ ᱞᱮᱱᱟᱭ ᱵᱷᱩᱵᱽᱱᱮᱥᱚᱨ ᱨᱮ᱾ ᱟᱨ ᱟᱞᱮ ᱡᱟᱦᱟᱸᱭ ᱢᱚᱬᱮ ᱡᱚᱱ ᱢᱮᱱᱟᱜ ᱞᱮᱭᱟ, ᱟᱞᱮ ᱵᱤᱫᱷᱟᱭᱚᱠ ᱠᱚ, ᱥᱟᱱᱛᱟᱲ ᱵᱤᱫᱷᱟᱭᱚᱠ ᱠᱚ, ᱟᱵᱚ ᱨᱮᱭᱟᱜ ᱢᱤᱫᱴᱟᱝ ᱢᱤᱴᱤᱝ ᱦᱩᱭ ᱞᱮᱱᱟ᱾ ᱟᱫᱚ ᱢᱤᱴᱤᱝ ᱨᱮ ᱢᱤᱫᱴᱟᱝ ᱯᱨᱚᱛᱤᱱᱤᱫᱷᱤ ᱵᱤᱫᱷᱟᱱ ᱥᱚᱵᱷᱟ ᱵᱷᱤᱛᱤᱨ ᱨᱮ ᱨᱚᱲᱟᱭ, ᱩᱯᱚᱥᱛᱷᱟᱯᱚᱱᱟ ᱠᱚᱨᱟᱣᱟᱭ᱾ ᱛᱚᱵᱮ ᱥᱤᱱᱤᱭᱚᱨ ᱦᱚᱲ ᱟᱵᱚ ᱱᱚᱵᱚᱪᱚᱨᱚᱬ ᱢᱟᱹᱡᱷᱤ, ᱵᱤᱫᱷᱟᱭᱚᱠ ᱨᱟᱭᱨᱚᱝᱯᱩᱨ, ᱩᱱᱠᱤᱱ ᱯᱟᱦᱴᱟ ᱠᱷᱚᱱ ᱢᱤᱫᱴᱟᱝ ᱟᱵᱚᱣᱟᱜ ᱱᱤᱥᱯᱚᱛᱤ ᱦᱩᱭᱱᱟ ᱫᱚ ᱩᱱᱠᱤᱱ ᱥᱟᱨᱱᱟ ᱫᱷᱚᱨᱢᱚ ᱨᱮᱭᱟᱜ ᱯᱨᱚᱛᱤᱥᱴᱷᱟ ᱪᱮᱫ ᱞᱮᱠᱟ ᱦᱩᱭᱩᱜᱼᱟ, ᱚᱱᱟ ᱞᱟᱹᱜᱤᱫ ᱵᱤᱫᱷᱟᱱ ᱥᱚᱵᱷᱟ ᱨᱮ ᱠᱟᱛᱷᱟ ᱫᱚ ᱨᱟᱠᱟᱵ ᱟᱠᱟᱫ ᱠᱤᱱ᱾ ᱟᱨ ᱚᱱᱟ ᱠᱟᱛᱷᱟ ᱨᱟᱡᱽᱡᱚ ᱥᱚᱨᱠᱟᱨ ᱴᱷᱮᱱ ᱱᱤᱛᱚᱜ ᱟᱵᱚᱣᱟᱜ ᱫᱟᱹᱵᱤ ᱫᱚᱦᱚ ᱟᱠᱟᱱᱟ᱾ ᱟᱨ ᱥᱚᱨᱠᱟᱨ ᱴᱷᱮᱱ ᱯᱷᱮᱨ ᱟᱨ ᱢᱤᱫ ᱫᱷᱟᱣ ᱢᱤᱫᱴᱟᱝ ᱢᱩᱠᱷᱭᱚᱢᱚᱱᱛᱨᱤ ᱴᱷᱮᱱ ᱢᱮᱢᱳᱨᱮᱱᱰᱟᱢ ᱮᱢ ᱛᱮᱜᱮ ᱦᱩᱭᱩᱜᱼᱟ᱾ ᱚᱱᱟ ᱛᱟᱭᱱᱚᱢ ᱛᱮ ᱚᱱᱟ ᱦᱚᱸ ᱫᱟᱹᱵᱤ ᱡᱮᱞᱮᱠᱟ ᱫᱚᱦᱚ ᱟᱠᱟᱱᱟ, ᱵᱷᱚᱵᱤᱥᱥᱚᱛ ᱨᱮ ᱪᱮᱫ ᱞᱮᱠᱟ ᱞᱟᱹᱜᱩ ᱦᱩᱭᱩᱜ ᱢᱟ, ᱚᱱᱟ ᱠᱟᱛᱷᱟ ᱥᱟᱱᱛᱟᱲᱤ ᱵᱤᱫᱷᱟᱭᱚᱠ ᱢᱚᱱᱰᱚᱞᱤ ᱯᱟᱦᱴᱟ ᱠᱷᱚᱱ ᱚᱱᱟ ᱫᱚ ᱠᱟᱛᱷᱟ ᱟᱞᱳᱪᱚᱱᱟ ᱦᱩᱭ ᱟᱠᱟᱛᱮ ᱥᱚᱨᱠᱟᱨ ᱴᱷᱮᱱ ᱚᱱᱟ ᱯᱨᱮᱥᱚᱨ ᱮᱢ ᱦᱩᱭ ᱟᱠᱟᱱᱟ᱾ ᱰᱚᱠᱴᱚᱨ ᱡᱤᱛᱮᱱᱫᱨᱚ ᱜᱚᱢᱠᱮ ᱛᱤᱠᱤᱱᱟᱜ ᱠᱟᱛᱷᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱡᱟᱹᱨᱩᱲ ᱞᱟᱹᱭ ᱯᱮ᱾ ᱟᱨ ᱱᱤᱛᱚᱜ ᱯᱚᱨᱡᱚᱱᱛᱚ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱩᱛᱟᱹᱨ ᱠᱟᱜ ᱯᱮ, ᱛᱟᱠᱤ ᱵᱷᱤᱰᱤᱭᱳ ᱞᱮ ᱟᱯᱞᱳᱰ ᱠᱮᱫ ᱠᱷᱟᱱ ᱡᱚᱛᱚ ᱠᱷᱚᱱ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ᱾ ᱢᱟ ᱛᱚᱵᱮ᱾